कहाँ घर पे जाएगा? एक साथ में साला पूरा रात एक साथ बिताया और अभी ᱱᱚᱣᱟ ᱪᱤᱛᱟᱹᱨ ᱟᱯᱮ ᱯᱮ ᱱᱤᱛ ᱯᱮ ᱧᱮᱞᱮᱫ ᱠᱟᱱᱟ, ᱱᱚᱣᱟ ᱪᱤᱛᱟᱹᱨ ᱨᱮ ᱧᱮᱞᱚᱜᱚᱜ ᱠᱟᱱᱟ ᱡᱮ ᱠᱤᱪᱷᱤ ᱜᱟᱱ ᱟᱹᱛᱩ ᱦᱚᱲ ᱢᱤᱫᱴᱟᱝ ᱵᱟᱵᱟ ᱦᱚᱲ ᱠᱚ ᱥᱟᱵ ᱟᱠᱟᱫᱮᱭᱟ ᱟᱨ ᱥᱟᱵ ᱠᱟᱛᱮ ᱱᱩᱭ ᱠᱚ ᱛᱚᱞ ᱟᱠᱟᱫᱮᱭᱟ᱾ ᱟᱯᱮ ᱯᱮ ᱧᱮᱞᱮᱫ ᱠᱟᱱᱟ ᱡᱮ ᱱᱩᱭ ᱫᱚ ᱯᱟᱞᱮ ᱠᱷᱟᱱ ᱢᱤᱫ ᱠᱩᱢᱵᱽᱲᱩ ᱠᱟᱱᱟᱭ ᱟᱨ ᱡᱟᱦᱟᱱᱟᱜ ᱮ ᱠᱩᱢᱵᱽᱲᱩ ᱟᱠᱟᱫ ᱛᱟᱦᱮᱱᱟᱭ, ᱤᱱᱟᱹ ᱠᱷᱟᱱ ᱜᱮ ᱱᱩᱭ ᱟᱹᱛᱩ ᱦᱚᱲ ᱢᱮᱥᱟ ᱠᱟᱛᱮ ᱠᱚ ᱥᱟᱵ ᱠᱟᱛᱮ ᱠᱚ ᱛᱚᱞ ᱟᱠᱟᱫᱮᱭᱟ᱾ ᱢᱮᱱᱠᱷᱟᱱ ᱟᱯᱮᱧ ᱞᱟᱹᱭ ᱟᱯᱮ ᱜᱮ, ᱱᱩᱭ ᱵᱟᱵᱟ ᱦᱚᱲ ᱫᱚ ᱠᱩᱢᱵᱽᱲᱩ ᱫᱚ ᱵᱟᱝ ᱠᱟᱱᱟᱭ, ᱱᱩᱭ ᱵᱟᱵᱟ ᱦᱚᱲ ᱫᱚ ᱢᱤᱫᱴᱟᱝ ᱛᱷᱟᱱᱟ ᱨᱤᱱᱤᱡ ᱯᱩᱞᱤᱥ SI ᱠᱟᱱᱟᱭ᱾ ᱮᱸᱰᱮᱠᱷᱟᱱ ᱟᱯᱮᱭᱟᱜ ᱢᱚᱱᱮ ᱨᱮ ᱱᱤᱛ ᱠᱩᱠᱞᱤ ᱦᱤᱡᱩᱜ ᱠᱟᱱᱟ ᱡᱮ ᱪᱮᱫᱟᱜ ᱱᱩᱭ ᱯᱩᱞᱤᱥ ᱠᱚ ᱛᱚᱞ ᱟᱠᱟᱫᱮᱭᱟ ᱟᱹᱛᱩ ᱨᱮᱱ ᱦᱚᱲ ᱢᱮᱥᱟ ᱠᱟᱛᱮ? ᱡᱷᱟᱲᱠᱷᱚᱸᱰ ᱯᱚᱱᱚᱛ ᱨᱮᱭᱟᱜ ᱜᱳᱰᱰᱟ ᱨᱮ ᱢᱤᱫᱴᱟᱝ ᱯᱩᱞᱤᱥ ᱢᱤᱫ ᱛᱤᱨᱞᱟᱹ ᱥᱟᱞᱟᱜ ᱵᱟᱹᱲᱤᱡ ᱥᱟᱹᱜᱟᱹᱭ ᱫᱚᱦᱚ ᱠᱷᱟᱹᱛᱤᱨ ᱛᱮ ᱟᱹᱛᱩ ᱦᱚᱲ ᱠᱚ ᱜᱳᱰᱰᱟ ᱨᱮᱭᱟᱜ ᱯᱟᱛᱷᱟᱨᱜᱟᱢᱟ ᱛᱷᱟᱱᱟ ᱨᱤᱱᱤᱡ ᱢᱟᱨᱮ SI Ramlal ᱴᱩᱰᱩ ᱯᱳᱞ ᱠᱷᱩᱱᱴᱤ ᱨᱮ ᱛᱚᱞ ᱠᱟᱛᱮ ᱜᱚᱴᱟ ᱧᱤᱫᱟᱹ ᱠᱚ ᱫᱚᱦᱚ ᱞᱮᱫᱮᱭᱟ᱾ ᱟᱛᱳ ᱨᱮᱱ ᱦᱚᱲ ᱠᱚᱣᱟᱜ ᱟᱨᱳᱯ ᱢᱮᱱᱟᱜ ᱠᱟᱫᱟ ᱡᱮ ᱱᱩᱭ ᱨᱟᱢᱞᱟᱞ ᱴᱩᱰᱩ ᱫᱚ ᱟᱹᱰᱤ ᱫᱷᱟᱣ ᱜᱮ ᱧᱤᱫᱟᱹ ᱚᱠᱛᱚ ᱢᱤᱫᱴᱟᱝ ᱛᱤᱨᱞᱟᱹ ᱥᱟᱞᱟᱜ ᱧᱟᱯᱟᱢ ᱞᱟᱹᱜᱤᱫ ᱛᱮ ᱟᱠᱚ ᱟᱛᱳ ᱛᱮᱭ ᱥᱮᱴᱮᱨᱚᱜ ᱠᱟᱱ ᱛᱟᱦᱮᱱᱟᱭ᱾ ᱱᱚᱣᱟ ᱠᱷᱟᱹᱛᱤᱨ ᱛᱮ ᱟᱛᱳ ᱦᱚᱲ ᱟᱹᱰᱤ ᱨᱟᱹᱜᱤ ᱨᱮᱠᱚ ᱛᱟᱦᱮᱸ ᱠᱟᱱᱟ᱾ ᱟᱛᱳ ᱦᱚᱲ ᱠᱚᱣᱟᱜ ᱞᱟᱹᱭ ᱢᱮᱱᱟᱜ ᱠᱟᱫᱟ ᱡᱮ ᱟᱹᱰᱤ ᱫᱷᱟᱣ ᱜᱮ ᱱᱩᱭ ᱡᱟᱦᱟᱸᱭ ᱨᱟᱢᱞᱟᱞ ᱴᱩᱰᱩ ᱢᱮᱱᱟᱜ ᱠᱟᱫᱮᱭᱟ, ᱱᱩᱭ ᱠᱚ ᱵᱩᱡᱷᱟᱹᱣ ᱠᱟᱫᱮᱭᱟ ᱡᱮ ᱱᱚᱝᱠᱟ ᱟᱢ ᱟᱞᱚᱢ ᱦᱤᱡᱩᱜᱼᱟ ᱟᱞᱮ ᱟᱛᱳ ᱨᱮ, ᱪᱮᱫᱟᱜ ᱥᱮ ᱡᱟᱦᱟᱸᱭ ᱛᱤᱨᱞᱟᱹ ᱥᱟᱞᱟᱜ ᱟᱢᱟᱜ ᱥᱟᱹᱜᱟᱹᱭ ᱢᱮᱱᱟᱜ ᱟᱠᱟᱫ ᱛᱟᱢᱟ, ᱩᱱᱤ ᱨᱮᱱ ᱢᱤᱫᱴᱟᱝ ᱜᱤᱫᱽᱨᱟᱹ ᱢᱮᱱᱟᱭ ᱛᱟᱭᱟ᱾ ᱢᱮᱱᱠᱷᱟᱱ ᱮᱱᱛᱮ ᱨᱮᱦᱚᱸ ᱨᱟᱢᱞᱟᱞ ᱴᱩᱰᱩ ᱫᱚ ᱟᱛᱳ ᱦᱚᱲ ᱠᱚᱣᱟᱜ ᱢᱟᱱᱟ ᱠᱟᱛᱷᱟ ᱵᱟᱭ ᱟᱸᱡᱚᱢ ᱠᱟᱫᱟ᱾ ᱤᱱᱟᱹ ᱛᱟᱭᱚᱢ ᱟᱛᱳ ᱦᱚᱲ ᱠᱚ ᱤᱫᱤ ᱠᱟᱛᱮ ᱨᱟᱢᱞᱟᱞ ᱴᱩᱰᱩ ᱯᱟᱞᱚᱢᱮᱱ 1 ᱚᱠᱴᱳᱵᱚᱨ ᱧᱤᱫᱟᱹ 12 ᱵᱟᱡᱮ ᱚᱠᱛᱚ ᱩᱱᱤ ᱛᱤᱨᱞᱟᱹ ᱥᱟᱞᱟᱜ ᱧᱟᱯᱟᱢ ᱞᱟᱹᱜᱤᱫ ᱛᱮ ᱥᱮᱴᱮᱨ ᱠᱟᱱ ᱛᱟᱦᱮᱱᱟ᱾ ᱩᱱ ᱚᱠᱛᱚ ᱵᱟᱹᱲᱤᱡ ᱦᱟᱞᱚᱛ ᱨᱮ ᱵᱟᱱᱟ ᱦᱚᱲ ᱠᱤᱱ ᱥᱟᱵ ᱦᱚᱪᱚ ᱟᱠᱟᱱ ᱛᱟᱦᱮᱱᱟ᱾ ᱤᱱᱟᱹ ᱛᱟᱭᱚᱢ ᱟᱛᱳ ᱦᱚᱲ ᱡᱟᱨᱣᱟ ᱠᱟᱛᱮ ᱩᱱᱤ ᱯᱩᱞᱤᱥ SI ᱫᱮᱢᱟᱹᱨᱤᱭᱟᱹ ᱠᱚ ᱫᱟᱞ ᱠᱟᱫᱮᱭᱟ ᱟᱨ ᱤᱱᱟᱹ ᱛᱟᱭᱚᱢ ᱧᱤᱫᱟᱹ ᱚᱠᱛᱚ ᱩᱱᱤ ᱯᱳᱞ ᱠᱷᱩᱱᱴᱤ ᱨᱮ ᱛᱚᱞ ᱠᱟᱛᱮ ᱠᱚ ᱟᱸᱜᱟ ᱦᱚᱪᱚ ᱠᱟᱫᱮᱭᱟ᱾ कम करता है ये बड़ा बाबू, छोटा बाबू है, दूसरा का जमीन वो की खा के जाएगा, लूट के जाएगा। बजरी आके अब कहाँ पत्थलगाँव में नौकरी करता है, यहाँ आएगा। कब से आ रहा था? आ रहा था बहुत दिन से, लेकिन हम लोग नहीं पकड़ते हैं। हम लोग बोलते आते रहते हैं, जाइए क्या? तो फिर भी इसको समझाए, नहीं मानते हैं। मतलब पहले भी समझा? पहले ही समझाए थे इसको, पूछिए, समझाए थे इसको, समझाए थे, नहीं समझता है क्या? बहू बेटी को, बेटी को लेके खा के ये बेटी को लेके जाएगा, ये लूटने वाला है, पुलिस है। छोटा बाबू टुडू जितना गंदा लगता है, पुलिस आई। अभी आप लोग क्या चाहते हैं? क्या कि नहीं छोड़ेंगे इसको अभी। विचार करके फिर में क्या होगा उसका, लोग आने दो, उसका विचार करके फिर चले जाते। ᱟᱛᱳ ᱨᱮᱱ ᱦᱚᱲ ᱠᱚᱣᱟᱜ ᱞᱟᱹᱭ ᱡᱮ ᱟᱞᱮ ᱡᱚᱠᱷᱚᱱ ᱞᱮ ᱢᱟᱱᱟ ᱞᱮᱫᱮᱭᱟ, ᱢᱟᱱᱟ ᱛᱟᱭᱚᱢ ᱦᱚᱸ ᱩᱱᱤ ᱱᱩᱭ ᱛᱤᱨᱞᱟᱹ ᱥᱟᱞᱟᱜ ᱧᱟᱯᱟᱢᱚᱜ ᱞᱟᱹᱜᱤᱫ ᱛᱮ ᱦᱤᱡᱩᱜ ᱠᱟᱱ ᱛᱟᱦᱮᱱᱟᱭ ᱟᱨ ᱟᱡᱟᱜ ᱡᱟᱦᱟᱸ ᱵᱟᱭᱤᱠ ᱢᱮᱱᱟᱜ ᱟᱠᱟᱫ ᱛᱟᱭᱟ ᱚᱱᱟ ᱟᱹᱰᱤ ᱥᱟᱺᱜᱤᱧ ᱨᱮ ᱫᱚᱦᱚᱭᱮᱫ ᱠᱟᱱ ᱛᱟᱦᱮᱱᱟᱭ ᱟᱨ ᱤᱱᱟᱹ ᱛᱟᱭᱚᱢ ᱱᱩᱭ ᱛᱤᱨᱞᱟᱹ ᱥᱟᱞᱟᱜ ᱧᱟᱯᱟᱢ ᱞᱟᱹᱜᱤᱫ ᱛᱮ ᱩᱠᱩ ᱩᱠᱩ ᱛᱮᱭ ᱦᱤᱡᱩᱜ ᱠᱟᱱ ᱛᱟᱦᱮᱱᱟᱭ᱾ ᱢᱮᱱᱠᱷᱟᱱ ᱱᱤᱭᱟᱹ ᱫᱷᱟᱣ ᱫᱚ ᱟᱞᱮ ᱱᱩᱭ ᱞᱮ ᱥᱟᱵ ᱠᱮᱫᱮᱭᱟ᱾ पकड़े हैं उसी, वो छोटा बाबू है, वो है यहाँ का बहू बेटी जी। क्या हुआ था? बलात्कार किया था। हाँ, लड़की है, तीन गो उसका बच्ची है। हाँ, उसके साथ माने गलत ढंग व्यवहार किया, तो नहीं पकड़ेंगे उसको, छोड़ेंगे? ये आपका 11:30 बजे या आपका 11:45 बजे, ये लगभग यही दो टाइम। हाँ, रंगे हाथ पकड़े हुए हैं। क्या चाहते हैं, जबकि प्रशासन का लोग है और प्रशासन इस तरह काम करेंगे तो पब्लिक क्या करेंगे? हैं? है, है, है। अभी आएंगे तब ना, क्या मांग है, नहीं मांग है, वो बोलेंगे। नहीं, हस्बैंड वो मिजोरम गया है कमाने के लिए। हाँ, गरीब है तो कमाने गया है। यहाँ सास ससुर है, यहाँ देखभाल कर रहा है, माल मवेशी है, चराती है, और ये धंधा करेगा तो ये शोभा दे रहा है? कब से आ रहा है हम लोग को पता नहीं। कैसे पता चला? पता चला गाड़ी जब यहाँ हमरे यहाँ मेहमान आते हैं तो गाड़ी कहाँ खड़ा करता है? और गाड़ी कहाँ था? साइड में, इसलिए के इनको पकड़े हुए हैं। ᱱᱩᱭ ᱡᱟᱦᱟᱸᱭ ᱯᱩᱞᱤᱥ ᱮᱥᱟᱭ ᱢᱮᱱᱟᱭ ᱠᱟᱫᱮᱭᱟ ᱟᱨ ᱢᱤᱫᱴᱟᱝ ᱛᱤᱨᱞᱟᱹ ᱥᱟᱞᱟᱜ ᱵᱟᱹᱲᱤᱡ ᱥᱟᱹᱜᱟᱹᱭ ᱫᱚᱦᱚ ᱠᱷᱟᱹᱛᱤᱨ ᱛᱮ ᱟᱛᱳ ᱦᱚᱲ ᱠᱚᱣᱟᱜ ᱠᱩᱨᱩᱢᱩᱴᱩ ᱛᱮ ᱱᱩᱭ ᱡᱟᱦᱟᱸᱭ ᱯᱩᱞᱤᱥ ᱠᱚ ᱥᱟᱵ ᱠᱟᱛᱮ ᱟᱨ ᱠᱚ ᱫᱟᱞ ᱠᱟᱫᱮᱭᱟ ᱟᱨ ᱤᱱᱟᱹ ᱛᱟᱭᱚᱢ ᱯᱳᱞ ᱠᱷᱩᱱᱴᱤ ᱨᱮ ᱛᱚᱞ ᱠᱟᱛᱮ ᱟᱸᱜᱟ ᱦᱚᱪᱚ ᱠᱟᱫᱮᱭᱟ ᱠᱚ᱾ ᱱᱚᱣᱟ ᱜᱷᱚᱴᱚᱱ ᱫᱚ ᱯᱟᱨᱚᱢᱮᱱ ᱱᱤᱭᱟᱹ ᱚᱠᱴᱳᱵᱚᱨ ᱪᱟᱸᱫᱳ ᱨᱮᱭᱟᱜ 2 ᱛᱟᱹᱨᱤᱠᱷ ᱨᱮᱭᱟᱜ ᱠᱟᱱᱟ᱾ ᱩᱱ ᱚᱠᱛᱚ ᱱᱚᱣᱟ ᱜᱷᱚᱴᱚᱱ ᱵᱟᱵᱚᱛ ᱛᱮ ᱯᱩᱞᱤᱥ ᱠᱷᱚᱵᱚᱨ ᱧᱟᱢ ᱛᱟᱭᱚᱢ ᱟᱹᱰᱤ ᱛᱷᱟᱱᱟ ᱨᱮᱱ ᱯᱩᱞᱤᱥ ᱟᱹᱢᱟᱹᱞᱤᱭᱟᱹ ᱠᱚ ᱚᱱᱟ ᱜᱷᱚᱴᱚᱱ ᱴᱷᱟᱶ ᱨᱮᱠᱚ ᱥᱮᱴᱮᱨ ᱮᱱᱟ᱾ ᱥᱮᱴᱮᱨ ᱠᱟᱛᱮ ᱟᱹᱰᱤ ᱠᱩᱨᱩᱢᱩᱴᱩ ᱛᱟᱭᱚᱢ ᱩᱱᱤ ᱮᱥᱟᱭ ᱟᱛᱳ ᱦᱚᱲ ᱠᱷᱚᱱ ᱠᱚ ᱪᱷᱟᱰᱟᱣ ᱤᱫᱤ ᱠᱮᱫᱮᱭᱟ᱾ ᱱᱚᱣᱟ ᱜᱷᱚᱴᱚᱱ ᱵᱟᱵᱚᱛ ᱛᱮ ᱰᱤᱮᱥᱯᱤ ᱵᱤᱱᱮᱥ ᱞᱟᱞ ᱞᱟᱹᱭ ᱠᱮᱫᱟ ᱡᱮ ᱮᱥᱟᱭ ᱟᱹᱰᱤ ᱠᱩᱨᱩᱢᱩᱴᱩ ᱛᱟᱭᱚᱢ ᱟᱞᱮ ᱚᱸᱰᱮ ᱠᱷᱚᱱ ᱞᱮ ᱩᱰᱩᱠ ᱟᱹᱜᱩ ᱟᱠᱟᱫᱮᱭᱟ᱾ ᱤᱱᱟᱹ ᱛᱟᱭᱚᱢ ᱩᱱᱤ ᱱᱤᱭᱩ ᱴᱟᱣᱩᱱ ᱛᱷᱟᱱᱟ ᱨᱮᱠᱚ ᱤᱫᱤ ᱟᱠᱟᱫᱮᱭᱟ᱾ ᱯᱩᱞᱤᱥᱟᱜ ᱞᱟᱹᱭ ᱞᱮᱠᱟᱛᱮ ᱵᱟᱲᱟᱭ ᱠᱟᱱᱟ ᱡᱮ ᱱᱩᱭ ᱡᱟᱦᱟᱸᱭ ᱮᱥᱟᱭ ᱢᱮᱱᱟᱭ ᱠᱟᱫᱮᱭᱟ ᱴᱩᱰᱩ, ᱱᱩᱭ ᱫᱚ ᱦᱟᱺᱰᱤ ᱧᱩ ᱞᱟᱹᱜᱤᱫ ᱛᱮ ᱚᱱᱟ ᱟᱛᱳᱭ ᱪᱟᱞᱟᱣ ᱠᱟᱱ ᱛᱟᱦᱮᱱᱟ ᱟᱨ ᱱᱩᱭ ᱥᱟᱞᱟᱜ ᱮᱴᱟᱜ ᱛᱤᱨᱞᱟᱹ ᱠᱚᱣᱟᱜ ᱡᱟᱦᱟᱸ ᱞᱮᱠᱟᱱᱟᱜ ᱵᱟᱹᱲᱤᱡ ᱥᱟᱹᱜᱟᱹᱭ ᱫᱚ ᱵᱟᱝ ᱛᱟᱦᱮᱸ ᱠᱟᱱᱟ᱾ ᱟᱨ ᱮᱥᱟᱭ ᱥᱟᱞᱟᱜ ᱡᱟᱦᱟᱸ ᱫᱟᱞ ᱜᱷᱚᱴᱚᱱ ᱦᱩᱭ ᱠᱟᱱᱟ, ᱱᱚᱣᱟ ᱵᱟᱵᱚᱛ ᱛᱮ ᱮᱠᱥᱮᱱ ᱦᱟᱛᱟᱣ ᱞᱟᱹᱜᱤᱫ ᱛᱮᱦᱚᱸ ᱰᱤᱮᱥᱯᱤ ᱵᱤᱱᱮᱥ ᱞᱟᱞ ᱮ ᱞᱟᱹᱭ ᱠᱟᱫᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾